ᱡᱚᱦᱟᱨ ᱜᱮ ᱜᱟᱛᱮ ᱠᱚ, ᱟᱯᱮ ᱱᱤᱥᱪᱚᱭ ᱥᱟᱱᱛᱟᱞ ᱵᱤᱫᱽᱨᱳᱦᱚ ᱥᱮ ᱠᱷᱮᱨᱣᱟᱞ ᱦᱩᱞ ᱫᱚᱯᱮ ᱟᱸᱡᱚᱢ ᱠᱟᱜ ᱜᱮᱭᱟ᱾ ᱟᱯᱮ ᱠᱚᱯᱮ ᱵᱟᱲᱟᱭᱟ ᱥᱟᱱᱛᱟᱞ ᱵᱤᱫᱽᱨᱳᱦᱚ ᱥᱮ ᱠᱷᱮᱨᱣᱟᱞ ᱦᱩᱞ ᱪᱮᱫ ᱞᱟᱹᱜᱤᱫ ᱦᱩᱭ ᱞᱮᱱᱟ? ᱱᱚᱣᱟ ᱨᱮᱱᱟᱜ ᱠᱟᱨᱚᱱ ᱠᱚᱫᱚ ᱪᱮᱫ ᱛᱟᱦᱮᱸ ᱞᱮᱱᱟ? ᱥᱟᱱᱛᱟᱞ ᱦᱩᱞ ᱥᱮ ᱠᱷᱮᱨᱣᱟᱞ ᱵᱤᱫᱽᱨᱳᱦᱚ ᱨᱮᱱ ᱢᱟᱨᱟᱝ ᱱᱮᱛᱟ ᱥᱤᱫᱩ ᱠᱟᱹᱱᱦᱩ ᱥᱟᱵ ᱞᱟᱹᱜᱤᱫ ᱤᱝᱨᱮᱡᱽ ᱥᱚᱨᱠᱟᱨ ᱛᱤᱱᱟᱹᱜ ᱠᱟᱛᱮ ᱯᱩᱨᱚᱥᱠᱟᱨ ᱠᱚ ᱮᱢᱟ ᱠᱚ ᱠᱟᱱ ᱛᱟᱦᱮᱱᱟ? ᱥᱟᱱᱛᱟᱞ ᱵᱤᱫᱽᱨᱳᱦᱚ ᱯᱚᱨ ᱤᱝᱨᱮᱡᱽ ᱥᱚᱨᱠᱟᱨ ᱥᱟᱱᱛᱟᱞ ᱠᱚ ᱞᱟᱹᱜᱤᱫ, ᱥᱟᱱᱛᱟᱞ ᱡᱟᱛᱮ ᱵᱟᱨ ᱵᱟᱨ ᱵᱟᱠᱚ ᱦᱩᱞ, ᱚᱱᱟ ᱞᱟᱹᱜᱤᱫ ᱪᱮᱫ ᱠᱚ ᱡᱩᱛ ᱦᱚᱴᱚ ᱞᱮᱫᱟ, ᱚᱱᱟ ᱠᱚ ᱡᱚᱛᱚ ᱵᱤᱥᱚᱭ ᱛᱮᱵᱚ ᱜᱟᱞᱢᱟᱨᱟᱣᱟ ᱛᱮᱦᱮᱧ ᱱᱚᱣᱟ ᱵᱷᱤᱰᱤᱭᱳ ᱨᱮ᱾ ᱛᱚ ᱪᱚᱞᱚ ᱵᱚᱱ ᱮᱦᱚᱵ ᱠᱟᱜ ᱞᱮᱜᱮ᱾ 19 ᱥᱚᱛᱚᱠ ᱨᱮᱱᱟᱜ ᱯᱨᱚᱛᱷᱚᱢ ᱥᱮᱱ ᱟᱭᱢᱟ ᱜᱟᱱ ᱥᱟᱱᱛᱟᱞ ᱠᱚᱴᱚᱠ, ᱵᱟᱞᱮᱥᱚᱨ, ᱢᱮᱫᱽᱱᱤᱯᱩᱨ, ᱵᱟᱸᱠᱩᱲᱟ, ᱢᱟᱱᱵᱷᱩᱢ, ᱫᱷᱟᱞᱵᱷᱩᱢ, ᱦᱟᱡᱟᱨᱤᱵᱟᱜᱽ ᱠᱷᱚᱱ ᱦᱮᱡ ᱠᱟᱛᱮ ᱨᱟᱡᱽᱢᱚᱦᱚᱞᱯᱩᱨ ᱨᱮᱱᱟᱝ ᱵᱩᱨᱩ ᱨᱮᱱᱟᱝ ᱫᱟᱢᱤᱱ ᱤᱠᱚ ᱨᱮ ᱛᱟᱦᱮᱱ ᱠᱚ ᱟᱨᱟᱢᱵᱚᱭᱮᱱᱟ᱾ ᱚᱸᱰᱮ ᱦᱮᱡ ᱠᱟᱛᱮ ᱵᱤᱨ ᱜᱮᱫ ᱠᱟᱛᱮ ᱪᱟᱥᱵᱟᱥ ᱠᱚ ᱮᱦᱚᱵ ᱠᱮᱫᱟ᱾ ᱱᱚᱣᱟ ᱚᱧᱪᱚᱞ ᱨᱮᱜᱮ ᱯᱚᱨᱮ ᱵᱨᱤᱴᱤᱥ ᱥᱮ ᱡᱚᱢᱤᱫᱟᱨ ᱠᱚᱣᱟᱜ ᱱᱚᱡᱚᱨ ᱯᱟᱲᱟᱣᱱᱟ, ᱡᱟᱦᱟᱸ ᱠᱟᱨᱚᱱ ᱛᱮ ᱯᱚᱨᱮ ᱥᱟᱱᱛᱟᱞ ᱦᱩᱞ ᱥᱮ ᱥᱟᱱᱛᱟᱞ ᱵᱤᱫᱽᱨᱳᱦᱚ ᱦᱩᱭ ᱞᱮᱱᱟ᱾ ᱥᱟᱱᱛᱟᱞ ᱵᱤᱫᱽᱨᱳᱦᱚ ᱨᱮᱱᱟᱝ ᱢᱟᱨᱟᱝ ᱠᱟᱨᱚᱱ ᱠᱚᱫᱚ ᱛᱟᱦᱮᱸ ᱞᱮᱱᱟ, ᱢᱤᱫ ᱱᱟᱢᱵᱟᱨ ᱠᱟᱨᱚᱱ ᱫᱚ ᱛᱟᱦᱮᱸ ᱞᱮᱱᱟ ᱤᱝᱨᱮᱡᱽ ᱠᱳᱢᱯᱟᱱᱤᱭᱟᱜ ᱴᱮᱠᱥ᱾ ᱤᱝᱨᱮᱡᱽ ᱥᱚᱨᱠᱟᱨ ᱥᱟᱱᱛᱟᱞ ᱩᱯᱚᱨ ᱟᱹᱰᱤ ᱡᱟᱹᱥᱛᱤ ᱴᱮᱠᱥ ᱠᱚ ᱠᱚᱭᱮᱫ ᱠᱚ ᱛᱟᱦᱮᱱᱟ, ᱡᱟᱦᱟᱸ ᱠᱟᱨᱚᱱ ᱛᱮ ᱯᱚᱨᱮ ᱥᱟᱱᱛᱟᱞ ᱦᱚᱲ ᱚᱱᱟ ᱴᱮᱠᱥ ᱵᱟᱠᱚ ᱮᱢ ᱫᱟᱲᱮᱭᱟᱜ ᱠᱟᱱ ᱛᱟᱦᱮᱱᱟ ᱟᱨ ᱤᱝᱨᱮᱡᱽ ᱩᱱᱠᱩ ᱜᱩᱞᱟᱢ ᱵᱮᱱᱟᱣ ᱠᱟᱛᱮ ᱥᱮ ᱩᱱᱠᱩ ᱩᱯᱚᱨ ᱱᱟᱦᱟᱪᱟᱨ ᱟᱹᱰᱤ ᱟᱸᱴ ᱠᱚ ᱠᱚᱨᱟᱣᱮᱫ ᱠᱟᱱ ᱛᱟᱦᱮᱱᱟ᱾ ᱫᱚᱥᱨᱟ ᱠᱟᱨᱚᱱ ᱫᱚ ᱛᱟᱦᱮᱸ ᱞᱮᱱᱟ ᱡᱚᱢᱤᱫᱟᱨ ᱟᱨ ᱢᱟᱦᱟᱡᱚᱱ ᱠᱚᱣᱟᱜ ᱥᱳᱥᱚᱱ᱾ ᱪᱟᱥ ᱞᱟᱹᱜᱤᱫ ᱥᱟᱱᱛᱟᱞ ᱦᱚᱲ ᱡᱚᱢᱤᱫᱟᱨ ᱟᱨ ᱢᱟᱦᱟᱡᱚᱱ ᱠᱚ ᱴᱷᱮᱱ ᱯᱚᱭᱥᱟ ᱠᱚ ᱦᱟᱛᱟᱣᱮᱫ ᱠᱟᱱ ᱛᱟᱦᱮᱱᱟ ᱟᱨ ᱩᱱᱠᱩ ᱡᱚᱢᱤᱫᱟᱨ ᱢᱟᱦᱟᱡᱚᱱ ᱠᱚᱫᱚ ᱯᱚᱭᱥᱟ ᱨᱮᱱᱟᱝ ᱥᱩᱫ ᱦᱤᱥᱟᱹᱵ ᱛᱮ 500 ᱠᱷᱚᱱ 1000 ᱜᱩᱱ ᱥᱩᱫ ᱠᱚ ᱦᱟᱛᱟᱣᱮᱫ ᱠᱟᱱ ᱛᱟᱦᱮᱱᱟ, ᱡᱟᱦᱟᱸ ᱯᱚᱨᱮ ᱥᱟᱱᱛᱟᱞ ᱦᱚᱲ ᱵᱟᱠᱚ ᱥᱳᱫᱷ ᱫᱟᱲᱮᱭᱟᱜ ᱠᱟᱱ ᱛᱟᱦᱮᱱᱟ᱾ ᱟᱨ ᱱᱩᱠᱩ ᱡᱚᱢᱤᱫᱟᱨ ᱢᱟᱦᱟᱡᱚᱱ ᱦᱚᱲ ᱥᱟᱱᱛᱟᱞᱟᱜ ᱠᱷᱮᱛ ᱠᱚ ᱫᱚᱠᱷᱚᱞᱮᱫ ᱠᱟᱱ ᱛᱟᱠᱚ ᱛᱟᱦᱮᱱᱟ ᱟᱨ ᱥᱟᱱᱛᱟᱞ ᱠᱚᱨᱮᱱ ᱰᱟᱝᱨᱟ, ᱢᱮᱨᱚᱢ, ᱵᱷᱤᱰᱤ ᱩᱱᱠᱩ ᱠᱚ ᱤᱫᱤ ᱪᱟᱵᱟᱭᱮᱫ ᱠᱚ ᱛᱟᱠᱚ ᱛᱟᱦᱮᱱᱟ᱾ ᱛᱤᱥᱨᱟ ᱠᱟᱨᱚᱱ ᱫᱚ ᱛᱟᱦᱮᱸ ᱞᱮᱱᱟ ᱫᱤᱠᱩ ᱵᱮᱵᱽᱥᱟ ᱠᱚᱣᱟᱜ ᱱᱟᱦᱟᱪᱟᱨ᱾ ᱫᱤᱠᱩ ᱵᱮᱵᱽᱥᱟᱫᱟᱨ ᱥᱟᱱᱛᱟᱞ ᱠᱚ ᱮᱲᱮ ᱠᱚ ᱞᱟᱹᱜᱤᱫ ᱵᱤᱥᱮᱥ ᱵᱟᱨ ᱫᱷᱚᱨᱚᱱ ᱨᱮᱱᱟᱜ ᱵᱟᱴᱠᱷᱟᱨᱟ ᱠᱚ ᱵᱮᱵᱚᱦᱟᱨᱮᱫ ᱠᱟᱱ ᱛᱟᱦᱮᱱᱟ, ᱡᱟᱦᱟᱸ ᱫᱚ ᱧᱩᱛᱩᱢ ᱛᱟᱦᱮᱸ ᱞᱮᱱᱟ ᱠᱮᱱᱟᱨᱟᱢ ᱵᱮᱪᱟᱨᱟᱢ᱾ ᱥᱟᱱᱛᱟᱞ ᱦᱚᱲ ᱡᱚᱠᱷᱚᱱ ᱟᱠᱚᱣᱟᱜ ᱦᱩᱲᱩ ᱥᱮ ᱜᱩᱦᱩᱢ ᱩᱱᱠᱩ ᱵᱮᱵᱽᱥᱟ ᱵᱟᱞᱟ ᱴᱷᱮᱱ ᱠᱚ ᱟᱹᱠᱷᱨᱤᱧᱮᱫ ᱠᱟᱱ ᱛᱟᱦᱮᱱᱟ, ᱛᱚᱠᱷᱚᱱ ᱩᱱᱠᱩ ᱵᱮᱵᱽᱥᱟᱫᱟᱨ ᱡᱟᱹᱥᱛᱤ ᱳᱡᱚᱱ ᱵᱟᱞᱟ ᱵᱟᱴᱠᱷᱟᱨᱟ, ᱡᱟᱦᱟᱸ ᱫᱚ ᱠᱮᱱᱟᱨᱟᱢ ᱧᱩᱛᱩᱢ ᱛᱟᱦᱮᱸ ᱞᱮᱱᱟ, ᱚᱱᱟ ᱠᱚ ᱵᱮᱵᱚᱦᱟᱨᱮᱫ ᱠᱟᱱ ᱛᱟᱦᱮᱱᱟ᱾ ᱟᱨ ᱥᱟᱱᱛᱟᱞ ᱦᱚᱲ ᱡᱚᱠᱷᱚᱱ ᱩᱱᱠᱩ ᱵᱮᱵᱽᱥᱟᱫᱟᱨ ᱴᱷᱮᱱ ᱠᱷᱚᱱ ᱡᱟᱦᱟᱱᱟᱜ ᱟᱠᱚ ᱠᱚ ᱦᱟᱛᱟᱣᱮᱫ ᱛᱟᱦᱮᱱᱟ, ᱡᱮᱢᱚᱱ ᱪᱤᱱᱤ ᱥᱮ ᱡᱟᱦᱟᱱᱟᱜ ᱜᱮ, ᱛᱚᱠᱷᱚᱱ ᱠᱚᱢ ᱳᱡᱚᱱ ᱵᱟᱞᱟ ᱵᱟᱴᱠᱷᱟᱨᱟ, ᱡᱟᱦᱟᱸ ᱫᱚ ᱵᱮᱪᱟᱨᱟᱢ ᱧᱩᱛᱩᱢ ᱛᱟᱦᱮᱸ ᱞᱮᱱᱟ, ᱚᱱᱟ ᱠᱚ ᱵᱮᱵᱚᱦᱟᱨᱮᱫ ᱠᱟᱱ ᱛᱟᱦᱮᱱᱟ᱾ 4 ᱱᱟᱢᱵᱟᱨ ᱠᱟᱨᱚᱱ ᱫᱚ ᱛᱟᱦᱮᱸ ᱞᱮᱱᱟ ᱨᱮᱞ ᱞᱟᱭᱤᱱ ᱡᱩᱛ ᱨᱮ ᱥᱟᱱᱛᱟᱞᱤ ᱞᱮᱵᱟᱨ ᱩᱯᱚᱨ ᱚᱛᱛᱟᱪᱟᱨ᱾ ᱡᱚᱠᱷᱚᱱ ᱨᱟᱢᱯᱩᱨᱦᱟᱴ, ᱯᱟᱠᱩᱲ, ᱨᱟᱡᱽᱢᱚᱦᱚᱞᱯᱩᱨ, ᱥᱟᱦᱮᱵᱽᱜᱚᱸᱡᱽ, ᱵᱷᱟᱜᱚᱞᱯᱩᱨ ᱨᱮ ᱨᱮᱞ ᱞᱟᱭᱤᱱ ᱵᱟᱹᱭᱥᱟᱹᱣ ᱦᱩᱭᱩᱜ ᱠᱟᱱ ᱛᱟᱦᱮᱱᱟ, ᱛᱚᱠᱷᱚᱱ ᱟᱭᱢᱟ ᱥᱟᱱᱛᱟᱞ ᱦᱚᱲ ᱚᱸᱰᱮ ᱠᱚ ᱠᱟᱹᱢᱤᱭᱮᱫ ᱠᱟᱱ ᱛᱟᱦᱮᱱᱟ᱾ ᱩᱱᱠᱩ ᱨᱮᱞ ᱨᱮᱱ ᱴᱷᱤᱠᱟᱹᱫᱟᱨ ᱥᱟᱱᱛᱟᱞ ᱦᱚᱲ ᱠᱚᱢ ᱯᱚᱭᱥᱟ ᱛᱮ ᱥᱮ ᱵᱤᱱᱟᱹ ᱯᱚᱭᱥᱟ ᱛᱮᱠᱚ ᱠᱷᱟᱴᱟᱣᱮᱫ ᱠᱚ ᱛᱟᱦᱮᱱᱟ᱾ ᱤᱝᱨᱮᱡᱽ ᱨᱮᱞᱣᱮ ᱠᱚᱨᱢᱚᱪᱟᱨᱤ ᱥᱟᱱᱛᱟᱞ ᱠᱚᱣᱟᱜ ᱟᱛᱳ ᱨᱮ ᱥᱮᱱ ᱠᱟᱛᱮ ᱜᱮᱰᱮ, ᱥᱤᱢ, ᱢᱮᱨᱚᱢ ᱠᱚᱠᱚ ᱠᱩᱢᱵᱽᱲᱩᱭᱮᱫ ᱠᱚ ᱛᱟᱦᱮᱱᱟ ᱟᱨ ᱩᱱᱠᱩᱣᱟᱜ ᱱᱚᱡᱚᱨ ᱥᱟᱱᱛᱟᱞ ᱠᱩᱲᱤ ᱩᱯᱚᱨ ᱟᱹᱰᱤ ᱵᱟᱹᱲᱤᱡ ᱛᱟᱦᱮᱸ ᱞᱮᱱᱟ᱾ 5 ᱱᱟᱢᱵᱟᱨ ᱠᱟᱨᱚᱱ ᱫᱚ ᱛᱟᱦᱮᱸ ᱞᱮᱱᱟ ᱥᱟᱱᱛᱟᱞ ᱠᱚᱣᱟᱜ ᱫᱷᱚᱨᱚᱢ ᱯᱚᱨᱤᱵᱚᱨᱛᱚᱱ᱾ ᱟᱭᱢᱟ ᱜᱟᱱ ᱤᱭᱩᱨᱳᱯᱤᱭᱟᱱ ᱢᱤᱥᱚᱱᱟᱨᱤ ᱠᱚ ᱡᱟᱦᱟᱸᱭ ᱠᱚ ᱥᱟᱱᱛᱟᱞ ᱠᱚᱣᱟᱜ ᱫᱷᱚᱨᱚᱢ ᱠᱚ ᱯᱟᱞᱴᱟᱣᱮᱫ ᱠᱟᱱ ᱛᱟᱠᱚ ᱛᱟᱦᱮᱱᱟ᱾ ᱱᱚᱣᱟ ᱠᱚ ᱱᱟᱦᱟᱪᱟᱨ, ᱚᱛᱛᱟᱪᱟᱨ, ᱥᱳᱥᱚᱱ ᱠᱷᱚᱱ ᱵᱟᱧᱪᱟᱜ ᱞᱟᱹᱜᱤᱫ ᱥᱟᱱᱛᱟᱞ ᱠᱚᱫᱚ ᱦᱩᱞ ᱠᱚ ᱮᱦᱚᱵ ᱞᱮᱫᱟ᱾ 1855 ᱥᱟᱞ ᱨᱮᱱᱟᱝ 30ᱥᱮ ᱡᱩᱱ ᱥᱤᱫᱩ, ᱠᱟᱹᱱᱦᱩ, ᱪᱟᱸᱫᱽ, ᱵᱷᱳᱭᱨᱚᱵ ᱯᱩᱱ ᱵᱚᱭᱦᱟ ᱢᱤᱞᱮ ᱵᱷᱟᱜᱽᱱᱟᱰᱤ ᱟᱛᱳ ᱨᱮ ᱯᱨᱟᱭ 10,000 ᱥᱟᱱᱛᱟᱞ ᱢᱤᱫᱴᱮᱱ ᱠᱟᱛᱮ ᱢᱤᱫᱴᱮᱱ ᱯᱷᱩᱨᱜᱟᱹᱞ ᱥᱟᱱᱛᱟᱞ ᱯᱚᱱᱚᱛ ᱵᱮᱱᱟᱣ ᱨᱮᱱᱟᱝ ᱠᱟᱛᱷᱟ ᱠᱚ ᱞᱟᱹᱭ ᱠᱮᱫᱟ᱾ ᱱᱚᱣᱟ ᱯᱚᱱᱚᱛ ᱨᱮᱱ ᱨᱟᱡᱟ ᱫᱚᱭ ᱛᱟᱦᱮᱱᱟ ᱥᱤᱫᱷᱩ, ᱠᱟᱹᱱᱦᱩ ᱟᱨ ᱪᱟᱸᱫᱽ ᱫᱚ ᱢᱚᱱᱛᱨᱤ ᱠᱤᱱ ᱛᱟᱦᱮᱱᱟ ᱟᱨ ᱵᱷᱳᱭᱨᱚᱵ ᱫᱚ ᱥᱤᱯᱟᱹᱦᱤ ᱛᱟᱦᱮᱱᱟ᱾ 7ᱮᱭ ᱡᱩᱞᱟᱭ ᱫᱤᱜᱷᱤ ᱛᱷᱟᱱᱟ ᱨᱮᱱ ᱚᱛᱛᱟᱪᱟᱨᱤ ᱫᱟᱨᱳᱜᱟ ᱢᱚᱦᱮᱥᱞᱟᱞ ᱟᱨ 19 ᱡᱚᱱ ᱜᱚᱡ ᱠᱟᱛᱮ ᱱᱚᱣᱟ ᱦᱩᱞ ᱫᱚ ᱮᱦᱚᱵ ᱞᱮᱱᱟ᱾ ᱥᱤᱫᱩ ᱠᱟᱹᱱᱦᱩ ᱛᱟᱹᱠᱤᱱ ᱨᱮᱱ ᱵᱚᱠᱚᱛ ᱠᱩᱲᱤ ᱯᱷᱩᱞᱳ ᱡᱷᱟᱱᱳ ᱥᱟᱨᱡᱚᱢ ᱥᱟᱠᱟᱢ ᱱᱤᱭᱮ ᱟᱛᱳ ᱟᱛᱳ ᱨᱮ ᱥᱮᱱ ᱠᱟᱛᱮ ᱦᱩᱞ ᱨᱮ ᱜᱚᱲᱚ ᱞᱟᱹᱜᱤᱫ ᱱᱮᱣᱛᱟ ᱠᱤᱱ ᱠᱩᱞᱮᱫ ᱠᱟᱱ ᱛᱟᱦᱮᱱᱟ᱾ ᱚᱱᱟ ᱯᱚᱨ ᱟᱭᱢᱟ ᱡᱟᱭᱜᱟ ᱨᱮ ᱡᱚᱢᱤᱫᱟᱨ, ᱢᱚᱦᱟᱡᱚᱱ, ᱤᱝᱨᱮᱡᱽ ᱵᱤᱨᱩᱫᱽ ᱨᱮ ᱦᱩᱞ ᱠᱚ ᱟᱨᱟᱢᱵᱷᱚ ᱠᱮᱫᱟ᱾ ᱢᱤᱫᱴᱮᱱ ᱯᱚᱨ ᱢᱤᱫᱴᱮᱱ ᱚᱛᱛᱟᱪᱟᱨᱤ ᱤᱝᱨᱮᱡᱽ, ᱢᱚᱦᱟᱡᱚᱱ, ᱡᱚᱢᱤᱫᱟᱨ, ᱫᱤᱠᱩ ᱵᱮᱵᱽᱥᱟ ᱜᱚᱜᱚᱡ ᱠᱚ ᱞᱟᱜᱟᱣ ᱮᱱᱟ᱾ ᱱᱚᱣᱟ ᱦᱩᱞ ᱨᱮ ᱤᱝᱨᱮᱡᱽ ᱥᱚᱨᱠᱟᱨ ᱯᱩᱨᱟᱹᱯᱩᱨᱤ ᱠᱟᱸᱯᱟᱣ ᱩᱛᱟᱹᱨ ᱞᱮᱱᱟ᱾ ᱚᱱᱟ ᱛᱚᱨᱚᱝ ᱱᱤᱭᱟᱹ ᱦᱩᱞ ᱢᱩᱪᱟᱹᱫ ᱞᱟᱹᱜᱤᱫ ᱤᱝᱨᱮᱡᱽ ᱤᱥᱴ ᱤᱱᱰᱤᱭᱟ ᱠᱳᱢᱯᱟᱱᱤ ᱢᱩᱨᱥᱤᱫᱟᱵᱟᱫᱽ ᱨᱮᱱ ᱱᱚᱵᱟᱵ ᱨᱮᱱ ᱦᱟᱹᱛᱤ ᱱᱤᱭᱮ ᱟᱨ ᱟᱭᱢᱟ ᱜᱟᱱ ᱥᱮᱱᱟ ᱱᱤᱭᱮ ᱫᱟᱢᱤᱱ-ᱤ-ᱠᱳ ᱛᱮᱠᱚ ᱦᱮᱡ ᱮᱱᱟ᱾ ᱤᱝᱨᱮᱡᱽ ᱴᱷᱮᱡ ᱫᱚ ᱛᱟᱦᱮᱸ ᱞᱮᱱᱟ ᱟᱫᱷᱩᱱᱤᱠ ᱚᱥᱛᱨᱚ, ᱠᱟᱢᱟᱱ, ᱵᱟᱱᱫᱩᱠ, ᱜᱩᱞᱤ ᱟᱨ ᱥᱟᱱᱛᱟᱞ ᱠᱚ ᱴᱷᱮᱱ ᱫᱚ ᱛᱟᱦᱮᱸ ᱞᱮᱱᱟ ᱟᱜ ᱯᱟᱹᱲᱤ, ᱠᱟᱹᱴᱟᱹᱨᱤ, ᱴᱮᱸᱜᱚᱡ, ᱫᱟᱛᱨᱚᱢ᱾ ᱟᱵᱟᱨ ᱤᱝᱨᱮᱡᱽ ᱥᱚᱨᱠᱟᱨ ᱠᱚ ᱜᱷᱳᱥᱚᱱᱟ ᱟᱠᱟᱫ ᱛᱟᱦᱮᱱᱟ, ᱡᱩᱫᱤ ᱥᱤᱫᱩ ᱠᱟᱹᱱᱦᱩ ᱯᱮ ᱥᱟᱵ ᱦᱚᱪᱚ ᱜᱚᱲᱚ ᱟᱞᱮ ᱠᱷᱟᱡ 10,000 ᱴᱟᱠᱟ ᱯᱩᱨᱚᱥᱠᱟᱨ, ᱟᱨ ᱥᱤᱫᱩ ᱠᱟᱹᱱᱦᱩ ᱨᱮᱱ ᱥᱚᱦᱟᱭᱚᱠ ᱦᱩᱞᱜᱟᱹᱨᱤᱭᱟᱹ ᱯᱮ ᱥᱟᱵ ᱦᱚᱪᱚ ᱞᱮᱠᱚ ᱠᱷᱟᱱ 5,000 ᱴᱟᱠᱟ, ᱟᱨ ᱟᱭᱢᱟ ᱡᱟᱭᱜᱟ ᱨᱮᱱ ᱦᱩᱞᱜᱟᱹᱨᱤᱭᱟᱹ ᱱᱮᱛᱟ ᱯᱮ ᱥᱟᱵ ᱞᱮᱠᱷᱟᱱ 1,000 ᱴᱟᱠᱟ ᱯᱩᱨᱚᱥᱠᱟᱨ ᱢᱮᱱᱟᱜᱼᱟ᱾ ᱱᱚᱣᱟ ᱦᱩᱞ ᱫᱚ 1856 ᱥᱟᱞ ᱨᱮᱱᱟᱜ ᱱᱚᱵᱷᱮᱢᱵᱚᱨ ᱢᱟᱥ ᱦᱟᱹᱵᱤᱡ ᱪᱟᱞᱟᱣ ᱞᱮᱱᱟ᱾ ᱠᱚᱭᱮᱠ ᱦᱚᱲᱟᱜ ᱞᱟᱞᱚᱪ ᱠᱷᱟᱹᱛᱤᱨ ᱛᱮ ᱥᱤᱫᱩ ᱫᱚᱭ ᱥᱟᱵ ᱦᱚᱪᱚ ᱞᱮᱱᱟ᱾ 1856 ᱥᱟᱞ ᱨᱮᱱᱟᱜ ᱟᱜᱚᱥᱴ ᱢᱟᱥ ᱨᱮᱱᱟᱜ ᱯᱟᱸᱪᱠᱟᱹᱴᱤᱭᱟ ᱧᱩᱛᱩᱢ ᱟᱛᱳ ᱨᱮᱱᱟᱜ ᱢᱤᱫᱴᱮᱱ ᱵᱟᱹᱲᱤ ᱫᱟᱨᱮ ᱞᱟᱛᱟᱨ ᱨᱮ ᱥᱤᱫᱩ ᱢᱩᱨᱢᱩ ᱫᱚ ᱯᱷᱟᱹᱥᱤ ᱠᱚ ᱮᱢᱟᱫᱮᱭᱟ᱾ ᱵᱷᱟᱜᱽᱱᱟᱰᱤ ᱟᱛᱳ ᱨᱮ ᱠᱟᱹᱱᱦᱩ ᱫᱚ ᱯᱷᱟᱹᱥᱤ ᱠᱚ ᱮᱢᱟᱫᱮᱭᱟ᱾ ᱱᱚᱣᱟ ᱦᱩᱞ ᱯᱚᱨ ᱥᱟᱱᱛᱟᱞ ᱠᱚ ᱡᱟᱛᱮ ᱵᱟᱨ ᱵᱟᱨ ᱦᱩᱞ ᱵᱟᱠᱚ ᱠᱚᱨᱟᱣ, ᱚᱱᱟ ᱞᱟᱹᱜᱤᱫ ᱥᱟᱱᱛᱟᱞ ᱠᱚ ᱞᱟᱹᱜᱤᱫ ᱢᱤᱫᱴᱮᱱ ᱟᱞᱟᱫᱟ ᱯᱟᱨᱜᱟᱱᱟ ᱠᱚ ᱵᱮᱱᱟᱣ ᱞᱮᱫᱟ ᱤᱝᱨᱮᱡᱽ ᱥᱚᱨᱠᱟᱨ, ᱡᱟᱦᱟᱸ ᱫᱚ ᱥᱟᱱᱛᱟᱞ ᱯᱟᱨᱜᱟᱱᱟ ᱧᱩᱛᱩᱢ ᱛᱟᱦᱮᱸ ᱞᱮᱱᱟ᱾ ᱟᱨ ᱱᱚᱣᱟ ᱨᱮᱱᱟᱜ ᱦᱮᱰᱠᱩᱣᱟᱴᱟᱨ ᱫᱚ ᱫᱩᱢᱠᱟ ᱠᱚ ᱵᱮᱱᱟᱣ ᱞᱮᱫᱟ᱾ ᱛᱚ ᱪᱮᱫ ᱞᱮᱠᱟ ᱵᱷᱤᱰᱤᱭᱳ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱥᱟᱱᱟᱢ ᱠᱚᱜᱮ ᱦᱩᱞ ᱡᱚᱦᱟᱨ᱾